ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱱᱤᱭᱩ ᱵᱷᱞᱚᱜ ᱨᱮ᱾ ᱟᱨ ᱟᱥᱟᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱨ ᱱᱤᱛᱚᱜ ᱥᱮᱛᱟᱜ 7ᱴᱟ ᱵᱟᱡᱟᱜ ᱠᱟᱱᱟ ᱟᱨ ᱵᱮᱨᱮᱫ ᱠᱟᱛᱮ ᱦᱩᱛᱩᱢ ᱥᱟᱯᱷᱟ ᱠᱟᱛᱮ ᱱᱤᱛᱚᱜ ᱦᱮᱡ ᱠᱟᱱᱟ᱾ ᱟᱨ ᱱᱤᱛᱚᱜ ᱦᱮᱡ ᱠᱟᱛᱮ ᱱᱚᱜᱼᱚᱭ ᱪᱟᱧ ᱧᱩᱭᱮᱫᱟ᱾ ᱛᱚ ᱪᱟᱧ ᱧᱩ ᱞᱮᱜᱮ, ᱛᱟᱨᱯᱚᱨᱮ ᱡᱚᱢᱟᱵᱚᱱ᱾ ᱟᱨ ᱪᱮᱫ, ᱚᱠᱟᱨᱮ ᱛᱤᱱᱴᱤ ᱵᱷᱚᱡᱽ ᱯᱮ ᱧᱟᱢ ᱠᱟᱫᱟ? ᱵᱷᱚᱡᱽ ᱠᱚ ᱟᱨ ᱟᱨ ᱚᱠᱚᱭ ᱛᱟᱠᱚ? ᱦᱚᱸ, ᱮᱲᱮ ᱠᱟᱛᱷᱟᱢ ᱞᱟᱹᱭᱫᱟ ᱵᱟᱝ? ᱛᱤᱱᱴᱤ ᱵᱷᱚᱡᱽ ᱯᱮ ᱧᱟᱢ᱾ ᱟᱨ ᱢᱩᱸᱰᱟᱹᱯᱟᱲᱟ᱾ ᱢᱩᱸᱰᱟᱹᱯᱟᱲᱟ ᱫᱚ ᱛᱮᱦᱮᱧ ᱛᱚ᱾ ᱛᱤᱱᱴᱤ ᱵᱷᱚᱡᱽ ᱠᱚ ᱧᱟᱢ ᱠᱟᱫᱟ ᱞᱟᱹᱭ ᱫᱟᱭ᱾ ᱛᱤᱱᱴᱤ ᱵᱷᱚᱡᱽ ᱠᱚ ᱧᱟᱢ ᱠᱟᱫᱟ᱾ ᱚᱠᱟ ᱠᱚᱨᱮ ᱠᱚ ᱧᱟᱢ ᱠᱟᱫ? ᱚᱱᱛᱮ, ᱚᱱᱛᱮ, ᱚᱱᱛᱮ᱾ ᱚ, ᱛᱮᱦᱮᱧ ᱜᱮ ᱛᱤᱱᱴᱤ ᱵᱷᱚᱡᱽ? ᱵᱟ, ᱟᱹᱰᱤ ᱫᱤᱱ ᱯᱚᱨᱮ᱾ ᱦᱮᱸ, ᱟᱹᱰᱤ ᱫᱤᱱ᱾ 11 ᱛᱟᱹᱨᱤᱠᱷ᱾ ᱵᱟᱹᱦᱩ ᱛᱟᱠᱚ ᱫᱚ᱾ ᱚᱠᱚᱭ ᱵᱟᱹᱦᱩ ᱛᱟᱠᱚ? ᱞᱟᱛᱟᱨ ᱠᱩᱞᱦᱤ ᱨᱮ᱾ ᱢᱩᱱᱜᱟᱹ ᱟᱲᱟᱜ ᱟᱨ ᱪᱮᱫ? ᱱᱤᱛᱚᱜ ᱫᱚ ᱜᱟᱡᱟᱲ ᱨᱤᱧ ᱵᱚᱞᱚ ᱟᱠᱟᱱᱟ᱾ ᱛᱚ ᱪᱮᱫᱟᱜ ᱤᱧ ᱵᱚᱞᱚ ᱟᱠᱟᱱᱟ? ᱛᱚ ᱱᱚᱰᱮ ᱢᱤᱫᱴᱤᱡ ᱡᱟᱭᱜᱟ ᱢᱟᱯ ᱦᱩᱭᱩᱜ ᱠᱟᱱᱟ ᱟᱨ ᱦᱟᱱᱛᱮ ᱠᱚ ᱥᱮᱱ ᱠᱟᱱᱟ ᱡᱚᱛᱚ᱾ ᱤᱧ ᱫᱚ ᱱᱚᱰᱮ ᱯᱷᱤᱛᱟᱹ ᱥᱟᱵ ᱠᱟᱛᱮ ᱱᱚᱛᱮ ᱨᱤᱧ ᱛᱤᱸᱜᱩ ᱟᱠᱟᱱᱟ᱾ ᱛᱚ ᱥᱤᱠᱲᱤᱡ ᱠᱚ ᱜᱮᱜᱮᱨ ᱠᱟᱱᱟ ᱫᱚᱢᱮ, ᱦᱟᱱᱛᱮ ᱜᱟᱡᱟᱲ ᱠᱚ ᱯᱷᱟᱸᱠ ᱯᱷᱟᱸᱠ ᱛᱮᱠᱚ ᱪᱟᱞᱟᱜ ᱠᱟᱱᱟ᱾ ᱛᱚ ᱚᱱᱟ ᱠᱷᱟᱹᱛᱤᱨ ᱰᱮᱨᱤᱜ ᱠᱟᱱᱟ᱾ ᱛᱚ ᱤᱧ ᱫᱚ ᱱᱚᱰᱮ ᱥᱤᱠᱲᱤᱡ ᱠᱚ ᱜᱮᱨᱤᱧ ᱠᱟᱱᱟ, ᱛᱚ ᱱᱚᱰᱮ ᱛᱤᱸᱜᱩ ᱦᱩᱭ ᱠᱟᱱ ᱛᱮ᱾ ᱯᱷᱟᱭᱱᱟᱞᱤ ᱢᱟᱯ ᱦᱩᱭ ᱠᱟᱱᱟ ᱠᱚᱢᱯᱞᱤᱴ, ᱟᱨ ᱱᱤᱛᱚᱜ ᱚᱲᱟᱜ ᱤᱧ ᱦᱮᱡ ᱠᱟᱱᱟ᱾ ᱟᱨ ᱫᱟᱠᱟ ᱫᱚ ᱟᱹᱰᱤ ᱥᱚᱠᱛᱚ ᱨᱮᱸᱜᱮᱡ ᱠᱟᱫᱤᱧᱟ᱾ ᱛᱚ ᱫᱟᱜ ᱫᱟᱜ ᱛᱮ ᱢᱟᱯ ᱦᱩᱭᱮᱱ ᱜᱮᱭᱟ᱾ ᱛᱚ ᱧᱮᱞ ᱫᱟᱲᱮᱭᱟᱜ ᱠᱟᱱᱟ ᱯᱮ ᱩᱫᱽᱜᱟᱹᱨ ᱠᱟᱹᱱᱟᱹᱧ᱾ ᱛᱚ ᱟᱨ ᱫᱟᱜ ᱛᱮᱦᱚᱸ ᱠᱤᱪᱷᱩᱧ ᱞᱚᱦᱚᱫ ᱠᱟᱱᱟ᱾ ᱛᱚ ᱮᱱᱛᱮ ᱦᱤᱡᱩᱜ ᱠᱟᱱᱟ᱾ ᱛᱚ ᱱᱤᱛᱚᱜ ᱫᱟᱠᱟ ᱨᱮᱸᱜᱮᱡ ᱠᱟᱹᱫᱤᱧᱟ, ᱛᱚ ᱫᱟᱠᱟᱧ ᱡᱚᱢᱟ᱾ ᱛᱚ ᱫᱟᱠᱟ ᱡᱚᱢ ᱦᱩᱭ ᱠᱟᱱ ᱛᱤᱧᱟᱹ ᱠᱚᱢᱯᱞᱤᱴ, ᱛᱩᱯᱩᱭᱮᱱᱟᱹᱧ, ᱫᱟᱠᱟᱧ ᱡᱚᱢ ᱠᱮᱫᱟ᱾ ᱟᱨ ᱱᱤᱛᱚᱜ ᱥᱩᱫᱷᱚᱱ ᱤᱧ ᱴᱷᱮᱱᱮ ᱦᱮᱡ ᱠᱟᱱᱟ, ᱢᱤᱫᱴᱤᱡ ᱜᱟᱹᱰᱤ ᱵᱮᱱᱟᱣ ᱠᱟᱫᱟᱭ᱾ ᱛᱚ ᱥᱩᱫᱷᱚᱱᱟᱜ ᱜᱟᱹᱰᱤ ᱵᱚᱱ ᱧᱮᱞ ᱞᱮᱜᱮ ᱪᱮᱫᱠᱟ ᱵᱮᱱᱟᱣ ᱠᱟᱫᱟ᱾ ᱟᱨ ᱛᱚ ᱚᱱᱟᱜᱮ ᱤᱧ ᱴᱷᱮᱱ ᱟᱹᱜᱩ ᱠᱟᱫᱟ ᱩᱫᱩᱜ᱾ ᱛᱚ ᱧᱮᱞ ᱫᱟᱯᱮ ᱥᱩᱫᱷᱚᱱᱟᱜ ᱜᱟᱹᱰᱤ᱾ ᱜᱟᱹᱰᱤ ᱡᱩᱛ ᱫᱚ ᱦᱩᱭ ᱠᱟᱱᱟ, ᱥᱩᱫᱷᱩ ᱵᱮᱴᱟᱨᱤ ᱮᱢ ᱞᱮᱠᱷᱟᱱ ᱜᱮ ᱪᱟᱞᱟᱜᱼᱟ᱾ ᱵᱮᱴᱨᱤ ᱟᱹᱣᱨᱤ ᱮᱢᱟᱜᱼᱟᱭ, ᱛᱚ ᱱᱚᱣᱟ ᱨᱮ ᱵᱮᱴᱨᱤ ᱮᱢ ᱞᱮᱠᱷᱟᱱ ᱵᱟᱨᱭᱟ ᱢᱚᱴᱚᱨ ᱞᱟᱜᱟᱣ ᱢᱮᱱᱟᱜᱼᱟ ᱵᱟᱨ ᱫᱷᱟᱨᱮ ᱥᱟᱭᱤᱰ ᱨᱮ, ᱛᱚ ᱥᱩᱫᱷᱚᱱ ᱜᱮ ᱩᱫᱩᱜ ᱟᱯᱮᱭᱟ ᱪᱮᱫ ᱞᱮᱠᱟᱭ ᱵᱮᱱᱟᱣ ᱠᱟᱫᱟ᱾ ᱛᱚ ᱥᱩᱫᱷᱚᱱ ᱯᱮ ᱧᱮᱞ ᱫᱟᱲᱮᱭᱟᱭᱟ, ᱥᱩᱫᱷᱚᱱ ᱱᱚᱰᱮ ᱵᱮᱴᱨᱤ ᱞᱟᱜᱟᱣ ᱞᱟᱹᱜᱤᱫ ᱟᱭ, ᱛᱚ ᱢᱤᱫᱴᱮᱱ ᱡᱤᱭᱳ ᱵᱮᱴᱟᱨᱤ ᱞᱟᱜᱟᱣ ᱦᱩᱭᱩᱜᱼᱟ᱾ ᱛᱚ ᱵᱮᱴᱨᱤ ᱨᱮ ᱚᱱᱟ ᱛᱟᱨ ᱠᱟᱞᱮᱠᱥᱮᱱ ᱞᱟᱹᱜᱤᱫ ᱛᱚ ᱚᱱᱟ ᱵᱞᱮᱠ ᱴᱤᱯ ᱛᱮ ᱚᱸᱰᱮ ᱪᱤᱴᱟᱭ᱾ ᱵᱮᱴᱟᱨᱤ ᱨᱮᱫᱚ ᱛᱟᱨᱤᱧ ᱞᱟᱜᱟᱣ ᱠᱟᱫᱟ ᱟᱨ ᱱᱤᱛᱚᱜ ᱱᱚᱣᱟ ᱵᱮᱴᱟᱨᱤ ᱚᱱᱟ ᱜᱟᱹᱰᱤ ᱨᱤᱧ ᱞᱟᱜᱟᱭᱟ᱾ ᱧᱮᱞ ᱯᱮ, ᱚᱱᱟ ᱯᱩᱨᱟᱹ ᱡᱩᱛ ᱦᱩᱭ ᱠᱟᱱᱟ᱾ ᱛᱚᱵᱮ ᱱᱚᱣᱟ ᱵᱚᱱ ᱧᱮᱞᱟ ᱪᱮᱫ ᱞᱮᱠᱟ ᱪᱟᱞᱟᱜᱼᱟ ᱱᱚᱣᱟ ᱜᱟᱹᱰᱤ᱾ ᱡᱩᱛ ᱠᱟᱫᱟᱭ, ᱠᱟᱞᱮᱠᱥᱮᱱ ᱠᱟᱫᱟᱭ, ᱛᱚ ᱱᱚᱰᱮ ᱧᱮᱞ ᱦᱩᱭᱩᱜ ᱞᱟᱹᱜᱤᱫ ᱪᱮᱫ ᱞᱮᱠᱟ ᱪᱟᱞᱟᱜ ᱠᱟᱱᱟ, ᱛᱚ ᱚᱱᱟᱜᱮ᱾ ᱧᱮᱞ ᱯᱮ, ᱜᱟᱹᱰᱤ ᱫᱚ ᱦᱩᱭ ᱠᱟᱱᱟ, ᱪᱮᱫ ᱞᱮᱠᱟ ᱪᱟᱞᱟᱜᱼᱟ ᱚᱱᱟ ᱵᱚᱱ ᱧᱮᱞᱟᱵᱚᱱ᱾ ᱧᱮᱞ ᱠᱟᱫᱟ ᱯᱮ ᱛᱤᱱᱟᱹᱜ ᱥᱯᱤᱰ ᱪᱟᱞᱟᱜ ᱠᱟᱱᱟ? ᱤᱧ ᱵᱮᱱᱟᱣ ᱞᱟᱹᱜᱤᱫ ᱤᱧ ᱥᱩᱫᱷᱩᱧ ᱧᱮᱞ ᱮᱫᱟ ᱪᱮᱫ ᱞᱮᱠᱟ ᱪᱟᱞᱟᱜ ᱠᱟᱱᱟ ᱥᱮ ᱵᱟᱝ᱾ ᱛᱟᱨᱯᱚᱨᱮ ᱱᱚᱣᱟ ᱪᱮᱛᱟᱱ ᱠᱚᱨᱮ ᱥᱴᱤᱠᱟᱨ ᱠᱚ, ᱱᱤᱭᱟᱹ ᱠᱟᱞᱟᱨ ᱠᱚ ᱮᱢ ᱠᱟᱛᱮ ᱚᱱᱟ ᱨᱮᱥᱤᱝ ᱠᱟᱨ ᱞᱮᱠᱟᱧ ᱡᱩᱛ ᱞᱟᱹᱜᱤᱫ ᱤᱧ᱾ ᱛᱚ ᱚᱱᱟᱜᱤᱧ ᱩᱫᱩᱜ ᱟᱯᱮᱭᱟ ᱪᱮᱫ ᱞᱮᱠᱟ ᱪᱟᱞᱟᱜ ᱠᱟᱱᱟ ᱥᱮ ᱵᱟᱝ᱾ ᱟᱨ ᱱᱚᱣᱟ ᱡᱩᱛ ᱯᱩᱨᱟᱹᱣ ᱦᱩᱭ ᱞᱮᱱᱠᱷᱟᱱ ᱩᱫᱩᱜ ᱟᱯᱮᱭᱟ ᱪᱮᱫ ᱞᱮᱠᱟ ᱦᱩᱭ ᱠᱟᱱᱟ, ᱪᱮᱫ ᱞᱮᱠᱟ ᱧᱮᱞᱚᱜ ᱠᱟᱱᱟ᱾ ᱱᱚᱣᱟ ᱯᱩᱨᱟᱹᱣ ᱠᱟᱛᱮ ᱤᱧ ᱩᱫᱩᱜ ᱟᱯᱮᱭᱟ᱾ ᱱᱤᱛᱚᱜ ᱤᱧ ᱪᱟᱞᱟᱣ ᱞᱮᱱᱟ ᱵᱤᱨᱠᱷᱟᱢ ᱟᱨ ᱧᱮᱞ ᱫᱟᱲᱮᱭᱟᱜ ᱠᱟᱱᱟ ᱯᱮ ᱩᱫᱽᱜᱟᱹᱨ ᱠᱟᱹᱱᱟᱹᱧ᱾ ᱛᱚ ᱵᱤᱨᱠᱷᱟᱢᱤᱧ ᱪᱟᱞᱟᱣ ᱞᱮᱱᱟ, ᱛᱚ ᱡᱤᱞ ᱦᱟᱛᱟᱣ ᱤᱧ ᱪᱟᱞᱟᱣ ᱞᱮᱱᱟ, ᱚᱸᱰᱮ ᱛᱤᱧ ᱥᱟᱭᱠᱮᱞ ᱨᱮ ᱛᱤᱧ ᱡᱤᱞ᱾ ᱛᱚ ᱮᱱᱟᱱ ᱧᱚᱜ ᱨᱮᱜᱮᱧ ᱦᱮᱡ ᱟᱠᱟᱱᱟ, ᱛᱚ ᱫᱚᱠᱟᱱ ᱵᱟᱠᱚ ᱠᱷᱩᱞᱟᱹᱣ ᱦᱚᱫ ᱠᱟᱫᱟ, ᱛᱚ ᱚᱱᱟ ᱠᱷᱟᱹᱛᱤᱨ ᱠᱟᱹᱴᱤᱡ ᱰᱮᱨᱤ ᱠᱟᱹᱱᱟᱹᱧ᱾ ᱛᱚ ᱱᱤᱛᱚᱜ ᱟᱫᱚ ᱚᱲᱟᱜ ᱤᱧ ᱨᱩᱣᱟᱹᱲ ᱠᱟᱱᱟ ᱠᱮᱱᱮᱞ ᱯᱟᱲ ᱨᱮ᱾ ᱛᱚ ᱱᱚᱛᱮ ᱠᱮᱱᱮᱞ ᱯᱟᱲ ᱨᱮ ᱢᱤᱱᱟᱹᱧᱟ, ᱛᱚ ᱠᱟᱹᱴᱤᱡ ᱤᱧ ᱛᱤᱸᱜᱩ ᱟᱠᱟᱱᱟ᱾ ᱯᱷᱟᱭᱱᱟᱞᱤ ᱚᱲᱟᱜ ᱤᱧ ᱦᱮᱡ ᱟᱠᱟᱱᱟ ᱟᱨ ᱚᱲᱟᱜ ᱦᱮᱡ ᱠᱟᱛᱮᱫ ᱱᱚᱛᱮ ᱯᱷᱟᱸᱠ ᱥᱮᱫ ᱤᱧ ᱦᱮᱡ ᱟᱠᱟᱱᱟ, ᱪᱮᱫᱟᱜ ᱥᱮ ᱥᱟᱭᱠᱮᱞ ᱤᱧ ᱪᱟᱞᱟᱣ ᱟᱹᱜᱩ ᱠᱮᱫᱟ ᱥᱮ ᱫᱚᱢᱮᱧ ᱩᱫᱽᱜᱟᱹᱨ ᱠᱟᱱᱟ᱾ ᱛᱚ ᱱᱚᱛᱮ ᱯᱷᱟᱸᱠ ᱥᱮᱫ ᱨᱮ ᱱᱚᱛᱮ ᱠᱤᱪᱷᱩ ᱜᱟᱱ ᱦᱚᱭ ᱧᱟᱢᱚᱜ ᱠᱟᱱᱟ, ᱚᱱᱟ ᱠᱷᱟᱹᱛᱤᱨ ᱤᱧ ᱦᱮᱡ ᱟᱠᱟᱱᱟ ᱱᱚᱰᱮ᱾ ᱛᱚ ᱚᱱᱛᱮ ᱢᱟᱴᱷ ᱥᱮᱫ ᱤᱧ ᱪᱟᱞᱟᱜ ᱞᱟᱹᱜᱤᱫ ᱜᱚᱰᱟ ᱥᱮᱫ, ᱡᱮ ᱛᱮᱦᱮᱧ ᱫᱚ ᱵᱚᱞ ᱠᱷᱮᱞ ᱵᱟᱹᱧ ᱥᱮᱱ ᱠᱟᱱᱟ, ᱛᱚ ᱧᱮᱞ ᱞᱮᱠᱚ ᱜᱤᱧ ᱛᱚ ᱠᱷᱮᱞ ᱠᱚ ᱦᱮᱡ ᱠᱟᱱᱟ ᱥᱮ ᱵᱟᱝ, ᱛᱚ ᱚᱱᱛᱮ ᱜᱤᱧ ᱪᱟᱞᱟᱣ ᱞᱮᱱᱟ᱾ ᱛᱚ ᱠᱚᱲᱟ ᱠᱚᱠᱚ ᱠᱷᱮᱞ ᱠᱟᱱᱟ, ᱛᱚ ᱠᱟᱹᱴᱤᱡ ᱠᱚᱭᱚᱜ ᱟᱠᱚ ᱯᱮ, ᱛᱚ ᱧᱩᱛ ᱧᱩᱛ ᱠᱟᱱᱟ, ᱛᱚ ᱵᱟᱠᱚ ᱧᱮᱞ ᱴᱷᱤᱠᱟᱹᱜ ᱠᱟᱱᱟ᱾ ᱛᱚ ᱧᱩᱛ ᱧᱩᱛ ᱛᱮᱫ ᱛᱮ ᱠᱟᱹᱴᱤᱡ ᱵᱮᱲᱟ ᱰᱩᱵᱩᱡ ᱠᱟᱱᱟ, ᱛᱚ ᱚᱱᱟ ᱠᱷᱟᱹᱛᱤᱨ ᱵᱟᱝ ᱠᱚ ᱧᱮᱞ ᱴᱷᱤᱠᱟᱹᱜ ᱠᱟᱱᱟ ᱧᱩᱛ ᱠᱷᱟᱹᱛᱤᱨ᱾ ᱛᱚ ᱛᱮᱦᱮᱧ ᱨᱤᱢᱤᱞ ᱴᱟᱜ ᱟᱹᱰᱤ ᱪᱮᱦᱨᱟ ᱧᱮᱞᱚᱜ ᱠᱟᱱᱟ᱾ ᱛᱚ ᱨᱤᱢᱤᱞ ᱴᱟᱜ ᱵᱷᱤᱭᱩ ᱴᱟᱜ ᱠᱟᱹᱴᱤᱡ ᱧᱮᱞ ᱛᱟᱵᱚᱱ ᱯᱮ᱾ ᱫᱟᱨᱩᱱ ᱧᱮᱞᱚᱜ ᱠᱟᱱᱟ, ᱫᱟᱨᱩᱱ᱾ ᱛᱚ ᱫᱟᱨᱩᱱ ᱧᱮᱞᱚᱜ ᱠᱟᱱᱟ ᱛᱮᱦᱮᱧᱟᱜ ᱵᱷᱤᱭᱩ ᱴᱟᱜ, ᱡᱟᱦᱟᱸ ᱨᱤᱢᱤᱞ ᱨᱮᱱᱟᱜ᱾ ᱛᱚ ᱛᱮᱦᱮᱧᱟᱜ ᱵᱞᱚᱜ ᱫᱚ ᱱᱤᱱ ᱢᱟᱨᱟᱝ ᱜᱮ᱾ ᱟᱥᱟᱧ ᱵᱞᱚᱜ ᱵᱷᱟᱞᱮ ᱯᱮ ᱵᱩᱡᱷᱟᱹᱣ ᱠᱮᱫᱟ᱾ ᱛᱚ ᱵᱷᱟᱞᱮ ᱯᱮ ᱵᱩᱡᱷᱟᱹᱣ ᱠᱮᱫ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾